ᱧᱟᱢ ᱢᱟ, ᱥᱚᱢᱨᱤᱫᱷᱤ ᱠᱚ ᱧᱟᱢ ᱢᱟ, ᱵᱷᱟᱥᱟ ᱠᱚ ᱧᱟᱢ ᱢᱟ, ᱫᱷᱚᱨᱚᱢ ᱠᱚ ᱧᱟᱢ ᱢᱟ, ᱪᱟᱹᱠᱨᱤ ᱠᱚ ᱧᱟᱢ ᱢᱟ, ᱱᱚᱣᱟ ᱞᱟᱹᱜᱤᱫ ᱫᱚ ᱤᱧ ᱫᱚ MLA, MP, ᱢᱚᱱᱛᱨᱤ, ᱢᱩᱠᱷᱭᱚᱢᱚᱱᱛᱨᱤ ᱫᱚ ᱵᱟᱹᱧ ᱵᱮᱱᱟᱜ ᱠᱟᱱᱟ᱾ ᱛᱚ ᱱᱚᱣᱟ ᱠᱟᱛᱷᱟ ᱟᱯᱮ ᱞᱟᱹᱭ ᱨᱮᱭᱟᱜ ᱯᱤᱪᱷᱮ ᱨᱮ ᱤᱧᱟᱹᱜ ᱩᱫᱽᱫᱮᱥᱥᱚ ᱫᱚ, ᱛᱚ ᱱᱚᱜᱼᱚᱭ ᱡᱮ ᱤᱥᱟᱹᱭ ᱟᱨ ᱢᱩᱥᱚᱞᱢᱟᱱ ᱠᱟᱨᱚᱱ ᱛᱮ JMM ᱯᱩᱨᱟᱹ ᱥᱟᱱᱛᱟᱞ ᱯᱟᱨᱜᱟᱱᱟ ᱨᱮᱱ ᱦᱚᱲ ᱫᱚᱭ ᱜᱚᱡ ᱠᱟᱫ ᱠᱚᱣᱟ, ᱜᱩᱞᱟᱢ ᱠᱟᱫ ᱠᱚᱣᱟᱭ᱾ ᱱᱤᱛᱚᱜ ᱚᱱᱟ ᱠᱟᱛᱷᱟ ᱠᱟᱹᱡ ᱤᱧ ᱵᱤᱥᱛᱟᱨ ᱛᱤᱧ ᱞᱟᱹᱭ ᱟᱯᱮᱭᱟ, ᱪᱮᱫᱟᱜ ᱤᱧ ᱢᱮᱱᱮᱫᱼᱟ ᱱᱩᱠᱩ ᱠᱚ ᱜᱩᱞᱟᱢ ᱠᱟᱫ ᱠᱚᱣᱟ᱾ JMM party ᱫᱚ 40 ᱥᱟᱞ ᱠᱷᱚᱱ ᱥᱤᱵᱩ ᱥᱚᱨᱮᱱᱟᱜ ᱟᱹᱭᱩᱨ ᱛᱮ ᱯᱩᱨᱟᱹ ᱥᱟᱱᱛᱟᱞ ᱯᱟᱨᱜᱟᱱᱟ ᱨᱮ MLA, MP seat ᱫᱚ ᱟᱡ ᱜᱮ ᱫᱟᱲᱮᱜ ᱠᱟᱱᱟ᱾ ᱟᱨ ᱫᱟᱲᱮ ᱨᱮᱭᱟᱜ ᱠᱟᱨᱚᱱ ᱢᱟ ᱢᱩᱥᱚᱞᱢᱟᱱ ᱟᱨ ᱤᱥᱟᱹᱭ ᱵᱷᱳᱴ ᱵᱮᱝᱠ, ᱟᱨ ᱚᱱᱟ ᱥᱟᱞᱟᱜ ᱛᱮ ᱟᱵᱚ ᱡᱟᱦᱟᱸᱭ ᱵᱟᱝ ᱤᱥᱟᱹᱭ ᱟᱠᱟᱱ ᱥᱟᱱᱛᱟᱲ ᱥᱟᱨᱱᱟ ᱫᱷᱚᱨᱚᱢ, ᱟᱵᱚᱨᱮᱱ ᱢᱟ ᱦᱟᱺᱰᱤ ᱯᱟᱹᱨᱣᱟᱹ ᱪᱟᱠᱷᱱᱟ ᱰᱟᱝᱨᱟ ᱡᱤᱞ ᱥᱩᱠᱨᱤ ᱡᱤᱞ ᱛᱮᱜᱮ ᱵᱷᱳᱴ ᱠᱚ ᱮᱢᱮᱜᱼᱟ᱾ ᱟᱫᱚ ᱱᱚᱣᱟ ᱫᱚ ᱵᱳᱱᱟᱥ ᱵᱷᱳᱴ ᱠᱟᱱᱟ, ᱵᱳᱱᱟᱥ, ᱚᱛᱤᱨᱤᱠᱛᱚ ᱵᱷᱳᱴ᱾ ᱛᱚ ᱱᱚᱣᱟ ᱛᱮᱜᱮ ᱱᱩᱭ ᱫᱟᱲᱮᱜ ᱠᱟᱱᱟ᱾ ᱤᱱᱟᱹᱠᱷᱟᱱ JMM party, Sibu Soren, ᱦᱮᱢᱟᱱᱛ ᱥᱚᱨᱮᱱ ᱫᱚ ᱟᱵᱚᱨᱮᱱ ᱦᱚᱲ ᱠᱚ ᱡᱟᱜᱽᱣᱟᱨᱚᱜ ᱢᱟ, ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ, ᱥᱚᱝᱵᱤᱫᱷᱟᱱ ᱨᱮᱭᱟᱜ ᱵᱟᱠᱷᱨᱟ ᱞᱟᱹᱜᱤᱫ, ᱚᱱᱟ ᱫᱚ ᱵᱟᱝ ᱠᱚ ᱧᱟᱢ ᱠᱟᱱᱟ᱾ ᱚᱱᱟᱛᱮ ᱯᱩᱨᱟᱹ ᱥᱟᱱᱛᱟᱞ ᱯᱟᱨᱜᱟᱱᱟ ᱨᱮ ᱪᱮᱫ ᱪᱮᱠᱟᱜ ᱠᱟᱱᱟ, ᱪᱮᱫ ᱠᱚ ᱪᱮᱠᱟᱭᱮᱫᱼᱟ, ᱵᱚᱞ ᱮᱱᱮᱡ ᱥᱤᱧ ᱧᱤᱫᱟᱹ ᱦᱩᱭᱩᱜᱼᱟ᱾ ᱟᱨ ᱯᱨᱟᱭᱤᱡᱽ ᱫᱚ JMM ᱣᱟᱞᱟ ᱜᱮᱠᱚ ᱮᱢᱚᱜᱼᱟ᱾ ᱟᱨ ᱯᱩᱨᱟᱹ ᱵᱚᱞ ᱮᱱᱮᱡ ᱴᱷᱮᱱ ᱦᱟᱺᱰᱤ ᱟᱹᱠᱷᱨᱤᱧ, ᱯᱟᱹᱣᱨᱟᱹ ᱟᱹᱠᱷᱨᱤᱧ ᱦᱩᱭᱩᱜᱼᱟ᱾ ᱛᱚ ᱦᱚᱲ ᱫᱚ ᱫᱤᱱ ᱜᱮᱠᱚ ᱵᱩᱞ ᱠᱚᱜᱼᱟ, ᱦᱳᱥ ᱨᱮᱜᱮ ᱵᱟᱠᱚ ᱛᱟᱦᱮᱱᱟ᱾ ᱫᱚᱥᱟᱨ ᱜᱷᱚᱴᱚᱱᱟ, ᱡᱮ ᱯᱩᱨᱟᱹ ᱥᱟᱱᱛᱟᱞ ᱯᱟᱨᱜᱟᱱᱟ ᱨᱮ ᱥᱤᱫᱩ ᱢᱩᱨᱢᱩ, ᱠᱟᱹᱱᱦᱩ ᱢᱩᱨᱢᱩᱭᱟᱜ ᱵᱟᱨᱭᱟ ᱢᱩᱨᱛᱤ ᱜᱚᱴᱟ ᱵᱮᱱᱟᱣ ᱟᱠᱟᱱᱟ, ᱜᱚᱴᱟ᱾ ᱟᱫᱚ 30ᱥᱮ ᱡᱩᱱ ᱦᱩᱞ ᱢᱟᱦᱟ ᱦᱤᱞᱳᱜ ᱫᱚ ᱯᱩᱨᱟᱹ ᱥᱟᱱᱛᱟᱞ ᱯᱟᱨᱜᱟᱱᱟ ᱨᱮᱫᱚ ᱯᱷᱩᱴᱵᱚᱞ ᱢᱮᱪ ᱦᱩᱭᱩᱜᱼᱟ, ᱮᱱᱮᱡ ᱥᱮᱨᱮᱧ ᱦᱩᱭᱩᱜᱼᱟ, ᱨᱟᱹᱥᱠᱟᱹ ᱨᱚᱢᱚᱡᱽ ᱦᱩᱭᱩᱜᱼᱟ, ᱡᱮᱛᱮ ᱦᱚᱲ ᱠᱚ ᱵᱩᱞ ᱠᱚᱜᱼᱟ᱾ ᱢᱟᱱᱮ ᱦᱩᱞ ᱢᱟᱦᱟ ᱫᱚ ᱵᱩᱞ ᱢᱟᱦᱟ ᱵᱮᱱᱟᱣ ᱟᱠᱟᱱᱟ᱾ ᱟᱨ ᱚᱠᱚᱭ ᱥᱟᱱᱛᱟᱞ ᱯᱟᱨᱜᱟᱱᱟ ᱨᱮ ᱱᱚᱣᱟ ᱫᱚ ᱵᱟᱭ ᱜᱟᱞᱢᱟᱨᱟᱜᱼᱟ ᱡᱮ ᱦᱩᱞ ᱢᱟᱱᱮ ᱪᱮᱫ, ᱥᱟᱱᱛᱟᱞ ᱦᱩᱞ ᱢᱟᱱᱮ ᱪᱮᱫ, ᱤᱝᱨᱮᱡᱽ ᱢᱟᱱᱮ ᱪᱮᱫ, ᱞᱟᱲᱟᱣᱱᱟ ᱢᱟᱱᱮ ᱪᱮᱫ, ᱥᱟᱱᱛᱟᱞ ᱯᱟᱨᱜᱟᱱᱟ ᱢᱟᱱᱮ ᱪᱮᱫ, ᱥᱟᱱᱛᱟᱞ ᱯᱟᱨᱜᱟᱱᱟ ᱴᱮᱱᱮᱱᱥᱤ ᱮᱠᱴ ᱢᱟᱱᱮ ᱪᱮᱫ, ᱪᱮᱫ ᱦᱚᱸ ᱵᱟᱠᱚ ᱵᱟᱰᱟᱭᱟ ᱥᱟᱱᱛᱟᱞ ᱯᱟᱨᱜᱟᱱᱟ ᱨᱮᱱ ᱦᱚᱲ᱾ ᱩᱱᱠᱩ ᱫᱚ ᱢᱤᱫ ᱦᱟᱺᱰᱤ, ᱯᱟᱹᱨᱣᱟᱹ, ᱪᱟᱠᱷᱱᱟ, ᱟᱨ ᱥᱟᱱᱟᱢ ᱦᱚᱲ ᱠᱚ ᱵᱩᱞ ᱠᱚᱣᱟ᱾ ᱟᱫᱚ ᱵᱩᱞ ᱦᱚᱲ ᱦᱩᱞ ᱨᱮᱭᱟᱜ ᱠᱟᱹᱦᱱᱤ ᱵᱟᱭ ᱵᱟᱰᱟᱭᱟ, ᱤᱛᱤᱦᱟᱥ ᱵᱟᱭ ᱵᱟᱰᱟᱭᱟ ᱡᱮ ᱪᱮᱫ ᱞᱮᱠᱟᱛᱮ ᱱᱚᱣᱟ ᱥᱟᱱᱛᱟᱞ ᱯᱟᱨᱜᱟᱱᱟ ᱫᱚᱵᱚ ᱯᱷᱩᱨᱜᱟᱹᱞ ᱞᱮᱜᱼᱟ, ᱵᱚ ᱟᱡᱟᱫ ᱞᱮᱜᱼᱟ᱾ ᱛᱚ ᱛᱮᱦᱮᱧ ᱚᱱᱟ ᱨᱮᱭᱟᱜ ᱥᱯᱳᱨᱴ, ᱮᱱᱮᱡ ᱥᱮᱨᱮᱧ, ᱠᱚᱢᱯᱤᱴᱤᱥᱚᱱ ᱛᱮᱠᱚ ᱞᱟᱜᱟᱣ ᱟᱠᱟᱫ᱾ ᱟᱨ ᱤᱱᱠᱟᱹ ᱫᱚ ᱵᱟᱝᱜᱮ, ᱞᱤᱴᱤᱯᱟᱲᱟ ᱨᱮ ᱱᱩᱭ ᱵᱤᱞᱤᱭᱟᱢ ᱢᱟᱨᱟᱱᱰᱤ ᱟᱡ ᱵᱟᱵᱟ ᱥᱟᱭᱢᱚᱱ ᱢᱟᱨᱟᱱᱰᱤ ᱥᱟᱱᱛᱟᱲ ᱠᱚᱭ ᱢᱮᱛᱟᱫ ᱠᱚᱣᱟ, ᱪᱚᱜ ᱠᱚᱢᱯᱤᱴᱤᱥᱚᱱ ᱦᱚᱸᱵᱚ ᱦᱩᱭᱟ, ᱪᱚᱜ ᱠᱚᱢᱯᱤᱴᱤᱥᱚᱱ᱾ ᱢᱟᱥᱮ, ᱤᱝᱨᱮᱡᱽ ᱠᱚᱣᱟᱜ ᱪᱚᱜ᱾ ᱟᱫᱚ ᱱᱩᱠᱩ ᱫᱚ ᱯᱩᱨᱟᱹ ᱥᱟᱱᱛᱟᱞ ᱯᱟᱨᱜᱟᱱᱟ ᱫᱚᱠᱚ ᱜᱚᱡ ᱠᱟᱫᱟ᱾ ᱟᱫᱚ ᱥᱟᱱᱛᱟᱞ ᱯᱟᱨᱜᱟᱱᱟ ᱨᱮᱱ ᱥᱟᱱᱛᱟᱞ ᱪᱮ ᱟᱹᱫᱤᱵᱟᱹᱥᱤ ᱫᱚ ᱜᱩᱞᱟᱢ ᱞᱮᱠᱟ ᱢᱮᱱᱟᱜ ᱠᱚᱣᱟ, ᱩᱱᱠᱩᱣᱟᱜ ᱦᱳᱥ ᱵᱟᱹᱱᱩᱜ᱾ ᱛᱚ ᱱᱚᱣᱟ ᱞᱟᱹᱜᱤᱫ ᱛᱮ ᱤᱧᱟᱹᱜ ᱦᱤᱥᱟᱹᱵ ᱛᱮᱫᱚ JMM party ᱯᱩᱨᱟᱹ ᱯᱩᱨᱤ ᱫᱳᱥᱤᱫᱟᱨ ᱠᱟᱱᱟ᱾ ᱱᱩᱭ ᱚᱠᱟ ᱨᱮᱦᱚᱸ ᱦᱚᱲ ᱡᱟᱜᱽᱣᱟᱨ ᱨᱮᱭᱟᱜ ᱡᱮ ᱥᱟᱱᱛᱟᱞ ᱦᱩᱞ ᱨᱮᱭᱟᱜ ᱤᱫᱤ ᱠᱟᱛᱮ ᱦᱚᱲ ᱠᱚ ᱞᱟᱹᱭ ᱠᱟᱛᱮ ᱵᱮᱨᱮᱫ ᱡᱟᱜᱽᱣᱟᱨ ᱠᱟᱛᱮ ᱢᱟᱭᱟᱝ ᱞᱚᱞᱚ ᱨᱮᱭᱟᱜ ᱠᱟᱹᱢᱤ ᱵᱟᱭ ᱠᱟᱹᱢᱤ ᱟᱠᱟᱫ᱾ ᱩᱱᱠᱩ ᱜᱚᱡ ᱨᱮᱭᱟᱜ ᱠᱟᱹᱢᱤ ᱜᱮ ᱠᱟᱹᱢᱤ ᱟᱠᱟᱫ, ᱢᱟᱭᱟᱝ ᱪᱮᱫ ᱞᱮᱠᱟᱨᱮ ᱫᱟᱜᱚᱜᱼᱟ ᱚᱱᱟ ᱜᱮ ᱠᱟᱹᱢᱤ ᱟᱠᱟᱫ᱾ ᱪᱮᱫᱟᱜ? ᱱᱩᱠᱩ ᱦᱚᱲ ᱠᱚ ᱡᱟᱜᱽᱣᱟᱨ ᱟᱠᱟᱱ ᱠᱷᱟᱱ ᱥᱤᱵᱩ ᱥᱚᱨᱮᱱ ᱟᱨ JMM ᱠᱚ ᱠᱩᱞᱤᱭᱮᱭᱟ ᱡᱮ ᱟᱹᱵᱤᱱ ᱵᱟᱯ ᱵᱮᱴᱟ ᱢᱚᱬᱮ ᱫᱷᱟᱣ ᱵᱤᱱ ᱢᱩᱠᱷᱭᱚᱢᱚᱱᱛᱨᱤᱭᱮᱱᱟ, ᱛᱚ ᱟᱵᱚᱣᱟᱜ ᱥᱟᱱᱛᱟᱞᱤ ᱯᱟᱹᱨᱥᱤ ᱟᱨ ᱚᱞ ᱪᱤᱠᱤ ᱛᱮ ᱪᱮᱫᱟᱜ ᱚᱞ ᱯᱟᱲᱦᱟᱣ ᱵᱟᱭ ᱦᱩᱭᱩᱜ ᱠᱟᱱᱟ? ᱥᱟᱨᱱᱟ ᱫᱷᱚᱨᱚᱢ ᱠᱳᱰ ᱪᱮᱫᱟᱜ ᱵᱟᱭ ᱧᱟᱢᱚᱜ ᱠᱟᱱᱟ? ᱡᱷᱟᱲᱠᱷᱚᱸᱰ ᱨᱮ ᱰᱚᱢᱤᱥᱟᱭᱤᱞ ᱱᱤᱛᱤ, ᱨᱤᱡᱟᱨᱵᱷᱮᱥᱚᱱ ᱱᱤᱛᱤ ᱪᱮᱫᱟᱜ ᱵᱟᱭ ᱵᱮᱱᱟᱜ ᱠᱟᱱᱟ? ᱚᱞ ᱯᱟᱲᱦᱟᱜ ᱟᱵᱚᱨᱮᱱ ᱜᱤᱫᱽᱨᱟᱹ ᱱᱚᱠᱨᱤ ᱪᱮᱫᱟᱜ ᱵᱟᱠᱚ ᱧᱟᱢᱮᱜᱼᱟ? CNT, SPT ᱠᱟᱹᱱᱩᱱ ᱢᱮᱱᱟᱜ ᱛᱩᱞᱩᱡ ᱟᱹᱫᱤᱵᱟᱹᱥᱤᱭᱟᱜ ᱦᱟᱥᱟ ᱪᱮᱫᱟᱜ ᱠᱚ ᱨᱮᱡ ᱵᱚᱱ ᱠᱟᱱᱟ? ᱪᱮᱫᱟᱜ ᱠᱟᱹᱨᱠᱷᱟᱱᱟ ᱠᱷᱟᱫᱟᱱ ᱰᱮᱢ ᱧᱩᱛᱩᱢ ᱛᱮ ᱟᱵᱚᱣᱟᱜ ᱦᱟᱥᱟ ᱠᱚ ᱨᱮᱡ ᱵᱚᱱ ᱠᱟᱱᱟ? ᱟᱨ ᱟᱯᱮ ᱵᱟᱰᱟᱭ ᱫᱚᱨᱠᱟᱨ ᱡᱮ ᱠᱟᱴᱷᱤᱠᱩᱸᱰ ᱢᱤᱫᱴᱟᱝ ᱡᱟᱭᱜᱟ ᱠᱟᱱᱟ, ᱚᱸᱰᱮ ᱟᱵᱚᱨᱮᱱ ᱦᱚᱲ ᱠᱚᱣᱟᱜ ᱦᱟᱥᱟ ᱨᱮᱡ ᱠᱟᱨᱚᱱ ᱛᱮ ᱩᱱᱠᱩ ᱠᱚ ᱴᱷᱩ ᱠᱮᱫ ᱠᱚᱣᱟ ᱵᱤᱨᱳᱫᱷ ᱡᱚᱦᱚᱜ, ᱵᱟᱨ ᱦᱚᱲ ᱠᱤᱱ ᱴᱷᱩ ᱜᱚᱡ ᱮᱱᱟ᱾ ᱟᱨ ᱩᱱ ᱡᱚᱦᱚᱜ ᱫᱚ ᱥᱤᱵᱩ ᱥᱚᱨᱮᱱ ᱜᱮ ᱢᱩᱠᱷᱭᱚᱢᱚᱱᱛᱨᱤ᱾ ᱛᱚ ᱠᱟᱹᱨᱠᱷᱟᱱᱟ, ᱠᱷᱟᱫᱟᱱ, ᱰᱮᱢ ᱧᱩᱛᱩᱢ ᱛᱮᱦᱚᱸ ᱜᱚᱴᱟ ᱯᱟᱲᱟ ᱟᱵᱚᱨᱮᱱ ᱦᱚᱲᱟᱜ ᱦᱟᱥᱟ ᱥᱚᱨᱠᱟᱨ ᱜᱮ ᱨᱮᱡ ᱠᱚ ᱠᱟᱱᱟᱭ᱾ ᱟᱨ ᱥᱚᱨᱠᱟᱨ ᱨᱮ ᱚᱠᱚᱭ? ᱥᱤᱵᱩ ᱥᱚᱨᱮᱱ, ᱦᱮᱢᱟᱱᱛ ᱥᱚᱨᱮᱱ᱾ ᱟᱨ ᱴᱷᱩᱴᱩ ᱠᱚ ᱚᱠᱚᱭ? ᱥᱤᱵᱩ ᱥᱚᱨᱮᱱ, ᱦᱮᱢᱟᱱᱛ ᱥᱚᱨᱮᱱ᱾ ᱟᱫᱚ ᱢᱤᱫ ᱞᱮᱠᱟ ᱦᱚᱲ ᱠᱚ ᱪᱮᱸᱜᱷᱟ ᱞᱮᱱᱠᱷᱟᱱ ᱱᱩᱠᱩ ᱠᱚ ᱵᱤᱨᱳᱫᱷ ᱠᱚᱣᱟ, ᱱᱩᱠᱩ ᱠᱚ ᱯᱨᱚᱥᱱᱚ ᱠᱚᱣᱟ, ᱠᱚᱥᱪᱮᱱ ᱠᱚᱣᱟ, ᱟᱨ ᱪᱮᱫᱟᱜ ᱵᱷᱳᱴ ᱠᱚ ᱮᱢᱟ ᱠᱚᱣᱟ? ᱛᱚ ᱚᱱᱟ ᱢᱮᱱᱛᱮ JMM party Sibu Soren ᱫᱚ ᱯᱩᱨᱟᱹ ᱥᱟᱱᱛᱟᱞ ᱯᱟᱨᱜᱟᱱᱟ ᱨᱮᱱ ᱦᱚᱲ ᱫᱚᱭ ᱜᱚᱡ ᱠᱮᱫ ᱠᱚᱣᱟ᱾ ᱛᱚ ᱱᱚᱣᱟ ᱦᱩᱭᱮᱱᱟ JMM ᱥᱮᱫ ᱠᱚᱣᱟᱜ ᱠᱟᱹᱢᱤ ᱦᱚᱨᱟ᱾ ᱱᱤᱛᱚᱜ ᱤᱥᱟᱹᱭ ᱠᱚᱣᱟᱜ ᱠᱟᱹᱢᱤ ᱦᱚᱨᱟ᱾